ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱟᱯᱮ ᱢᱚᱡᱽ ᱟᱨ ᱱᱟᱯᱟᱭ ᱜᱮ ᱦᱮᱱᱟᱜ ᱯᱮᱭᱟ ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱟᱵᱚ ᱵᱚᱱ ᱜᱟᱞᱢᱟᱨᱟᱜᱼᱟ ᱩᱯᱪᱩᱱᱟᱣ ᱵᱟᱠᱷᱨᱟ᱾ ᱩᱯᱪᱩᱱᱟᱣ ᱜᱷᱟᱴᱥᱤᱞᱟ ᱵᱤᱫᱷᱟᱱ ᱥᱚᱵᱷᱟ, ᱡᱟᱦᱟᱸ ᱨᱮᱫᱚ ᱨᱟᱢᱫᱟᱥ ᱥᱚᱨᱮᱱᱮ ᱡᱤᱛᱟᱹᱣ ᱟᱠᱟᱱ ᱛᱟᱦᱮᱱ ᱟᱨ ᱩᱱᱤ ᱥᱤᱠᱪᱷᱟ ᱢᱚᱱᱛᱨᱤᱭᱮ ᱛᱟᱦᱮᱸ ᱠᱟᱱ᱾ ᱟᱫᱚ ᱪᱟᱞᱟᱣᱮᱱ ᱫᱤᱱ ᱨᱮ ᱥᱤᱠᱪᱷᱟ ᱢᱚᱱᱛᱨᱤ ᱟᱵᱚᱨᱮᱱ ᱡᱷᱟᱲᱠᱷᱚᱸᱰ ᱨᱮᱱ ᱨᱟᱢᱫᱟᱥ ᱥᱚᱨᱮᱱ ᱫᱚᱭ ᱵᱚᱸᱜᱟ ᱛᱟᱞᱟ ᱟᱠᱟᱱᱟ᱾ ᱟᱫᱚ ᱩᱱᱤᱭᱟᱜ ᱡᱟᱦᱟᱸ ᱥᱤᱴ ᱛᱟᱦᱮᱸ ᱠᱟᱱᱟ, ᱚᱱᱟ ᱫᱚ ᱠᱷᱟᱹᱞᱤ ᱟᱠᱟᱱᱟ᱾ ᱟᱫᱚ ᱜᱟᱛᱮ ᱠᱚ, ᱚᱸᱰᱮᱱᱟᱜ ᱩᱯᱪᱩᱱᱟᱣ ᱵᱟᱠᱷᱨᱟ ᱜᱮ ᱛᱮᱦᱮᱧᱟᱜ ᱟᱵᱚ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱚᱸᱰᱮ ᱠᱷᱚᱱ ᱚᱠᱚᱭ ᱠᱚ ᱠᱮᱱᱰᱤᱰᱮᱴ ᱠᱚ ᱯᱷᱮᱰᱮᱫ ᱠᱚᱣᱟ, ᱡᱷᱟᱲᱠᱷᱚᱸᱰ ᱢᱩᱠᱛᱤ ᱢᱳᱨᱪᱟ ᱚᱠᱚᱭᱮ ᱯᱷᱮᱰᱮ ᱠᱟᱱᱟ ᱟᱨ ᱵᱤᱡᱮᱯᱤ ᱚᱠᱚᱭᱮ ᱯᱷᱮᱰᱮ ᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱜᱟᱞᱢᱟᱨᱟᱜ ᱟᱵᱚᱱ ᱵᱤᱥᱮᱥ ᱠᱟᱛᱮ ᱛᱮᱦᱮᱧᱟᱜ ᱱᱚᱣᱟ ᱵᱷᱤᱰᱤᱭᱳ ᱨᱮ ᱟᱨᱦᱚᱸ ᱡᱮ ᱡᱮᱮᱢᱮᱢ ᱨᱮᱱ ᱵᱟᱨᱭᱟ ᱠᱮᱱᱰᱤᱰᱮᱴ ᱚᱸᱰᱮ ᱠᱤᱱ ᱛᱤᱸᱜᱩ ᱠᱤᱱ ᱢᱮᱱᱫᱟ᱾ ᱟᱫᱚ ᱚᱠᱚᱭᱴᱟᱜ ᱯᱟᱨᱴᱤᱭᱮ ᱫᱚᱦᱚᱭᱮᱫᱮ ᱠᱟᱱᱟ, ᱱᱚᱣᱟ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱛᱚ ᱚᱸᱰᱮᱱᱤᱡ ᱠᱮᱱᱰᱤᱰᱮᱴ ᱡᱟᱦᱟᱸᱭ ᱫᱚ ᱵᱤᱡᱮᱯᱤ ᱨᱮ ᱞᱟᱦᱟᱭ ᱛᱟᱦᱮᱸ ᱠᱟᱱ ᱟᱨ ᱵᱤᱡᱮᱯᱤ ᱠᱷᱚᱱᱮ ᱡᱤᱛᱟᱹᱣ ᱞᱮᱱ ᱞᱚᱪᱷᱢᱚᱱ ᱴᱩᱰᱩ, ᱩᱱᱤ ᱫᱚ ᱵᱤᱡᱮᱯᱤ ᱠᱷᱚᱱ ᱢᱤᱫ ᱫᱚᱢᱮ ᱡᱤᱛᱟᱹᱣ ᱞᱮᱱᱟ ᱟᱨ ᱩᱱᱤ ᱦᱚᱸ ᱚᱸᱰᱮ ᱠᱷᱚᱱ ᱛᱤᱸᱜᱩᱭ ᱠᱚ ᱢᱮᱱᱮᱫ ᱠᱟᱱᱟ ᱥᱮ ᱛᱤᱸᱜᱩᱱᱮ ᱢᱮᱱᱮᱫ ᱠᱟᱱᱟ᱾ ᱟᱫᱚ ᱱᱚᱝᱠᱟ ᱟᱸᱡᱚᱢᱚᱜ ᱠᱟᱱᱟ ᱜᱟᱛᱮ ᱠᱚ, ᱯᱩᱨᱟᱹᱯᱩᱨᱤ ᱩᱱᱤ ᱫᱚᱭ ᱠᱞᱤᱭᱟᱨ ᱩᱛᱟᱹᱨ ᱠᱮᱫᱟ ᱡᱮ ᱢᱮᱱᱛᱮ ᱚᱸᱰᱮ ᱫᱚ ᱵᱟᱭ ᱛᱤᱸᱜᱩᱜᱼᱟ, ᱡᱮ ᱥᱟᱨᱮᱱᱰᱟᱨ ᱮᱱᱟᱭ᱾ ᱟᱫᱚ ᱚᱸᱰᱮ ᱠᱷᱚᱱ ᱚᱠᱚᱭ ᱠᱚ ᱛᱤᱸᱜᱩᱭᱮᱭᱟ? ᱟᱫᱚ ᱜᱷᱟᱴᱥᱤᱞᱟ ᱩᱯᱪᱩᱱᱟᱣ ᱵᱟᱠᱷᱨᱟ ᱛᱮ ᱞᱚᱪᱷᱢᱚᱱ ᱴᱩᱰᱩ ᱪᱮᱫ ᱮ ᱢᱮᱱᱮᱫ ᱠᱟᱱᱟ, ᱱᱚᱰᱮ ᱩᱱᱤᱭᱟᱜ ᱠᱚᱞ ᱨᱮᱠᱚᱨᱰ ᱵᱚᱱ ᱟᱸᱡᱚᱢ ᱛᱟᱭᱟ, ᱠᱟᱹᱴᱤᱡ ᱢᱟᱨᱟᱝ ᱱᱚᱰᱮᱧ ᱞᱟᱜᱟᱣ ᱟᱠᱟᱫᱟ᱾ ᱟᱫᱚ ᱚᱱᱟ ᱛᱷᱚᱲᱟ ᱟᱸᱡᱚᱢ ᱞᱮ ᱛᱟᱵᱚᱱ ᱯᱮ, ᱪᱮᱫ ᱮ ᱢᱮᱱ ᱮᱫᱟ᱾ बोले, क्या तैयारी चल रहा है आपका घाटशिला के लिए? मेरा? हाँ। चुनाव तो पार्टी लड़ता है, पार्टी ना तैयारी करती है। तो मान लीजिए, अभी तो उधर देख रहे हैं, चर्चा है सोमेश जी का, आप भी तैयारी कर रहे हैं अपना क्या? नहीं, नहीं, ऐसा कुछ नहीं है। आप तैयारी नहीं कर रहे हैं अभी ना? नहीं, नहीं, हम लोग चुनाव में तैयारी थोड़ी करते हैं, हम लोग 12 महीना काम करते हैं। नहीं, नहीं, तो चर्चा था कि अभी अगर हम लोग को अगर चुनाव पार्टी लड़ाएगा तो हम लोग ईमानदारी से लड़ते हैं। अगर जिम्मेदारी देता है किसी को जिताने का तो हम लोग जिताने का काम करते हैं। नहीं, तो आप तो मजबूत कैंडिडेट है ना, घाटशिला तो पहली बार आप ही दिलवाए थे ना बीजेपी को। हाँ। तो मान लीजिए ऐसा होता है कि सोमेश का तो अभी क्लियर नहीं है, सोमेश ने खुद से दावेदारी की है, पार्टी की ओर से अभी तक कुछ बोला नहीं गया है, तो उम्मीद किया जा सकता है कि आप भी मैदान में उतर सकते हैं? कि पार्टी जो जिम्मेदारी देगी, हम पार्टी की जिम्मेदारी को बखूबी से निभाएंगे, ठीक है ना? ᱛᱚᱵᱮ ᱜᱟᱛᱮ ᱠᱚ, ᱩᱱᱤ ᱫᱚ ᱱᱚᱣᱟ ᱠᱟᱛᱷᱟᱭ ᱢᱮᱱ ᱠᱮᱫᱟ ᱡᱮ ᱤᱧ ᱫᱚ ᱪᱮᱫ ᱦᱚᱸ ᱵᱟᱹᱧ ᱯᱷᱮᱥᱞᱟ ᱫᱟᱲᱮᱭᱟᱜᱼᱟ, ᱯᱟᱨᱴᱤ ᱡᱟᱦᱟᱸᱴᱟᱜ ᱮ ᱢᱮᱱᱟ ᱚᱱᱟ ᱨᱮᱜᱮ ᱤᱧ ᱫᱚᱧ ᱨᱮᱵᱮᱱᱟ᱾ ᱡᱩᱫᱤ ᱯᱟᱨᱴᱤ ᱤᱧ ᱛᱤᱸᱜᱩᱱᱮ ᱢᱤᱛᱟᱹᱧᱟ ᱛᱚ ᱛᱤᱸᱜᱩ ᱦᱚᱧ ᱛᱤᱸᱜᱩᱱ ᱜᱮᱭᱟ᱾ ᱡᱩᱫᱤ ᱯᱟᱨᱴᱤ ᱢᱤᱛᱟᱹᱧᱟ ᱡᱮ ᱮᱴᱟᱜ ᱦᱚᱲ ᱵᱚᱱ ᱛᱤᱸᱜᱩᱭᱮᱭᱟ, ᱟᱢ ᱚᱸᱰᱮ ᱯᱩᱨᱟᱹ ᱥᱟᱯᱳᱨᱴ ᱮᱢᱚᱜ ᱦᱩᱭᱩᱜ ᱛᱟᱢᱟ, ᱩᱱᱤ ᱜᱚᱲᱚᱣᱟᱭ ᱦᱩᱭᱩᱜ ᱛᱟᱢᱟ, ᱛᱚᱵᱮ ᱚᱱᱟ ᱦᱚᱸ ᱤᱧ ᱠᱟᱹᱢᱤ ᱜᱮᱭᱟ᱾ ᱟᱫᱚ ᱯᱩᱨᱟᱹᱯᱩᱨᱤ ᱯᱟᱨᱴᱤ ᱨᱮ ᱱᱤᱨᱵᱷᱚᱨ ᱢᱤᱱᱟᱹᱧᱟ ᱟᱨ ᱤᱧ ᱫᱚ ᱡᱟᱦᱟᱱ ᱫᱤᱠᱠᱟᱛ ᱫᱚ ᱵᱟᱹᱱᱩᱜ ᱛᱤᱧᱟ᱾ ᱤᱧ ᱛᱤᱸᱜᱩ ᱦᱚᱧ ᱫᱟᱲᱮᱭᱟᱜᱼᱟ, ᱵᱟᱝ ᱦᱚᱧ ᱛᱤᱸᱜᱩ ᱫᱟᱲᱮᱭᱟᱜᱼᱟ, ᱯᱟᱨᱴᱤ ᱡᱟᱦᱟᱱᱟᱜ ᱮ ᱢᱤᱛᱟᱹᱧᱟ ᱚᱱᱟᱜᱮ ᱤᱧ ᱫᱚᱧ ᱠᱟᱹᱢᱤᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱵᱚᱱ ᱟᱸᱡᱚᱢ ᱠᱮᱫ ᱛᱮ ᱨᱟᱢᱯᱚᱫ ᱠᱷᱚᱱ ᱞᱚᱪᱷᱢᱚᱱ ᱴᱩᱰᱩᱣᱟᱜ ᱡᱟᱦᱟᱸ ᱠᱚᱞ ᱨᱮᱠᱚᱨᱰᱤᱝ ᱦᱩᱭ ᱞᱮᱱᱟ, ᱩᱱᱤ ᱠᱚ ᱠᱩᱞᱤᱭᱮᱫᱮ ᱛᱟᱦᱮᱱᱟ ᱯᱷᱳᱱ ᱠᱟᱛᱮ, ᱚᱱᱟ ᱵᱚᱱ ᱟᱸᱡᱚᱢ ᱠᱮᱫᱟ᱾ ᱟᱨ ᱩᱱᱤᱭᱟᱜ ᱯᱩᱨᱟᱹ ᱠᱟᱛᱷᱟ ᱠᱚᱵᱚᱱ ᱵᱩᱡᱽ ᱠᱮᱫ ᱛᱟᱭᱟ᱾ ᱯᱟᱨᱴᱤ ᱨᱮ ᱯᱩᱨᱟᱹᱯᱩᱨᱤ ᱱᱤᱨᱵᱷᱚᱨ ᱢᱮᱱᱟᱭᱟ, JMM party ᱭᱟᱱᱤ ᱦᱮᱢᱚᱱᱛ ᱥᱚᱨᱮᱱ ᱥᱟᱞᱟᱜ ᱩᱱᱤ ᱫᱚ, ᱦᱮᱢᱚᱱᱛ ᱥᱚᱨᱮᱱ ᱡᱟᱦᱟᱸᱴᱟᱜ ᱮ ᱢᱮᱱᱟᱭ ᱚᱱᱟᱜᱮ ᱟᱸᱡᱚᱢᱟ᱾ ᱛᱚ BJP ᱥᱮᱫ ᱠᱷᱚᱱ ᱫᱚ ᱱᱚᱣᱟ ᱠᱟᱛᱷᱟ ᱢᱮᱱᱟᱜᱼᱟ, ᱱᱤᱛᱚᱜ ᱫᱚ ᱚᱸᱰᱮᱱᱤᱡ ᱫᱚ ᱠᱮᱱᱰᱤᱰᱮᱴ ᱮ ᱛᱟᱦᱮᱸ ᱞᱮᱱᱟ ᱪᱟᱞᱟᱣᱮᱱ ᱵᱤᱫᱷᱟᱱ ᱥᱚᱵᱷᱟ ᱪᱩᱱᱟᱣ ᱨᱮ ᱵᱟᱵᱩᱞᱟᱞ ᱥᱚᱨᱮᱱ, ᱡᱟᱦᱟᱸᱭ ᱫᱚ ᱪᱟᱢᱯᱟᱭ ᱥᱚᱨᱮᱱ, ᱯᱩᱨᱵ ᱢᱩᱠᱷᱭᱚᱢᱚᱱᱛᱨᱤ ᱪᱟᱢᱯᱟᱭ ᱥᱚᱨᱮᱱ ᱨᱮᱱ ᱠᱚᱲᱟ ᱠᱟᱱ ᱛᱟᱭᱟᱭ᱾ ᱟᱨ ᱩᱱᱤᱜᱮ ᱚᱸᱰᱮ ᱠᱷᱚᱡ ᱠᱮᱱᱰᱤᱰᱮᱴ ᱮ ᱛᱤᱸᱜᱩ ᱞᱮᱱᱟ᱾ ᱟᱫᱚ ᱯᱩᱨᱟᱹ ᱡᱳᱨ ᱥᱳᱨ ᱱᱤᱛᱚᱜ ᱮ ᱞᱟᱜᱟᱣ ᱠᱟᱫᱟ ᱡᱮ ᱪᱟᱢᱯᱟᱭ ᱥᱚᱨᱮᱱ ᱯᱩᱨᱟᱹ ᱡᱳᱨ ᱥᱳᱨ ᱮ ᱞᱟᱜᱟᱣ ᱠᱟᱱᱟ ᱡᱮ ᱢᱮᱱᱛᱮ ᱩᱱᱤ ᱟᱨᱦᱚᱸ ᱟᱡᱨᱮᱱ ᱠᱚᱲᱟ ᱜᱮ ᱚᱸᱰᱮ ᱠᱷᱚᱡ BJP ᱨᱮᱭᱟᱜ ᱴᱤᱠᱤᱴ ᱮ ᱫᱤᱞᱟᱹᱣ ᱟᱭᱟ ᱟᱨ ᱚᱸᱰᱮ ᱞᱟᱹᱲᱦᱟᱹᱭ ᱦᱚᱪᱚᱭᱟ᱾ ᱟᱫᱚ ᱜᱟᱛᱮ ᱠᱚ, ᱱᱚᱣᱟ ᱞᱟᱹᱲᱦᱟᱹᱭ ᱫᱚ ᱱᱤᱛᱚᱜ ᱠᱚᱢᱡᱳᱨ ᱥᱮ ᱢᱚᱴᱟᱢᱩᱴᱤ ᱫᱚ ᱵᱟᱝ ᱦᱩᱭᱩᱜᱼᱟ, ᱱᱚᱰᱮ ᱫᱚ ᱠᱟᱸᱴᱮ ᱠᱤ ᱴᱟᱠᱠᱟᱨ ᱦᱩᱭᱩᱜᱼᱟ᱾ BJP ᱟᱨ JMM ᱟᱨ JKLM ᱥᱟᱞᱟᱜ, ᱢᱟᱱᱮ ᱡᱟᱭᱨᱟᱢ ᱢᱟᱦᱟᱛᱚᱣᱟᱜ ᱯᱟᱨᱴᱤ ᱥᱟᱞᱟᱜ, ᱱᱩᱠᱩ ᱯᱮᱱᱮ ᱯᱟᱨᱴᱤ ᱱᱤᱛᱚᱜ ᱯᱩᱨᱟᱹ ᱠᱚ ᱞᱟᱹᱲᱦᱟᱹᱭᱮᱫᱟ᱾ ᱟᱫᱚ ᱡᱟᱭᱨᱟᱢᱟᱜ ᱡᱟᱦᱟᱸ JLKM party ᱠᱟᱱᱟ, ᱚᱱᱟ ᱠᱷᱚᱡ ᱚᱠᱚᱭᱮ ᱛᱤᱸᱜᱩᱱᱟ ᱱᱤᱛ ᱦᱟᱹᱨᱤᱡ ᱵᱟᱝ ᱯᱩᱥᱴᱤ ᱠᱟᱱᱟ᱾ ᱵᱟᱥ ᱟᱹᱰᱤ ᱩᱥᱟᱹᱨᱟ ᱜᱮ ᱱᱟᱦᱟᱜ ᱯᱩᱥᱴᱤᱜᱼᱟ᱾ ᱟᱫᱚ ᱱᱤᱛᱚᱜ JMM ᱦᱚᱸ ᱯᱩᱨᱟᱹᱯᱩᱨᱤ ᱫᱚ ᱵᱟᱭ ᱱᱤᱨᱱᱚᱭ ᱪᱩᱠᱟᱹᱣ ᱟᱠᱟᱫᱟ ᱡᱮ ᱵᱟᱝᱢᱟ ᱨᱟᱢᱫᱟᱥ ᱥᱚᱨᱮᱱ ᱨᱮᱱ ᱠᱚᱲᱟ ᱥᱚᱢᱟᱭ ᱥᱚᱨᱮᱱ ᱜᱮ ᱛᱤᱸᱜᱩᱱᱟ ᱥᱮ ᱮᱴᱟᱜ ᱦᱚᱲ ᱠᱚ ᱛᱤᱸᱜᱩᱱᱟ, ᱚᱱᱟ ᱵᱟᱭ ᱱᱤᱨᱱᱚᱭ ᱟᱠᱟᱫᱟ᱾ ᱪᱮᱫᱟᱜ ᱥᱮ ᱟᱵᱚ ᱵᱚᱱ ᱧᱮᱞᱮ ᱠᱟᱱ ᱛᱟᱦᱮᱱᱟ JMM ᱨᱮᱱ, ᱡᱮᱭᱥᱮ ᱠᱤ ᱦᱮᱢᱚᱱᱛ ᱥᱚᱨᱮᱱ, ᱢᱩᱠᱷᱭᱚᱢᱚᱱᱛᱨᱤ ᱦᱮᱢᱚᱱᱛ ᱥᱚᱨᱮᱱ, ᱡᱟᱦᱟᱸ ᱟᱹᱰᱤ ᱜᱟᱱ ᱡᱟᱭᱜᱟ ᱨᱮ ᱱᱚᱝᱠᱟ ᱛᱟᱦᱮᱸ ᱞᱮᱱᱟ ᱡᱮ ᱢᱮᱱᱛᱮ ᱩᱱᱤ ᱛᱩᱨᱟᱹᱱᱛ ᱜᱮ ᱵᱚᱫᱞᱤ ᱨᱮ ᱢᱚᱱᱛᱨᱤ ᱵᱮᱱᱟᱣᱮᱫ ᱠᱚ ᱛᱟᱦᱮᱱᱟ, ᱢᱮᱱᱠᱷᱟᱱ ᱥᱳᱢᱟᱭ ᱥᱚᱨᱮᱱ ᱱᱤᱛ ᱦᱟᱹᱵᱤᱡ ᱛᱮ ᱢᱚᱱᱛᱨᱤ ᱵᱟᱭ ᱵᱮᱱᱟᱣ ᱟᱠᱟᱫᱮᱭᱟ᱾ ᱟᱨ ᱪᱟᱞᱟᱣᱮᱱ ᱫᱤᱱ ᱨᱮ ᱡᱮᱭᱥᱮ ᱦᱟᱡᱤ ᱦᱩᱥᱮᱱ ᱟᱱᱥᱟᱨᱤ ᱵᱚᱸᱜᱟ ᱛᱟᱞᱟ ᱞᱮᱱᱟ, ᱩᱱᱨᱮ ᱟᱡᱨᱮᱱ ᱠᱚᱲᱟ ᱦᱟᱯᱷᱤᱡᱩᱞ ᱦᱟᱥᱟᱱ ᱛᱩᱨᱟᱹᱛ ᱩᱱᱤ ᱠᱟᱞᱭᱟᱱ ᱢᱚᱱᱛᱨᱤ ᱵᱮᱱᱟᱣ ᱞᱮᱫᱮᱭᱟ ᱵᱤᱱᱟᱹ ᱪᱩᱱᱟᱹᱣ ᱡᱤᱛᱟᱹᱣ ᱛᱮᱜᱮ᱾ ᱟᱫᱚ ᱚᱱᱠᱟᱱ ᱱᱤᱭᱚᱢ ᱫᱚ ᱵᱟᱭ ᱠᱟᱹᱢᱤ ᱠᱟᱫᱟ, ᱚᱱᱟᱛᱮ ᱛᱷᱚᱲᱟ ᱠᱚᱱᱯᱷᱤᱭᱩᱡᱽ ᱧᱚᱜ ᱜᱮ ᱵᱩᱡᱷᱟᱹᱜ ᱠᱟᱱᱟ, ᱚᱠᱚᱭᱴᱟᱜ ᱚᱸᱰᱮ ᱠᱷᱚᱡ ᱴᱤᱠᱤᱴ ᱮ ᱮᱢᱟᱭᱟ ᱟᱨ ᱚᱠᱚᱭᱴᱟᱜ ᱮ ᱛᱟᱯᱟᱢ ᱦᱚᱪᱚᱭᱮᱭᱟ᱾ ᱪᱷᱟᱱᱵᱤᱱ ᱨᱮ ᱪᱟᱞᱟᱜ ᱠᱟᱱᱟ, ᱚᱠᱚᱭᱴᱟᱜ ᱫᱟᱢᱫᱟᱨ ᱱᱮᱛᱟᱭ ᱦᱩᱭᱩᱜ ᱠᱟᱱᱟ᱾ ᱟᱫᱚ ᱱᱚᱣᱟ ᱫᱚᱵᱚᱱ ᱧᱮᱞᱟ ᱱᱟᱦᱟᱜ ᱫᱟᱨᱟᱭ ᱠᱟᱱ ᱫᱤᱱ ᱨᱮ ᱟᱨ ᱫᱟᱨᱟᱭ ᱠᱟᱱ ᱵᱷᱤᱰᱤᱭᱳ ᱠᱚᱨᱮ᱾ ᱱᱤᱛᱚᱜ ᱫᱚ ᱟᱹᱣᱨᱤ ᱰᱤᱥᱤᱡᱚᱱᱚᱜᱼᱟ, ᱟᱹᱣᱨᱤ ᱵᱚᱱ ᱵᱩᱡᱽ ᱧᱟᱢᱟ ᱯᱩᱨᱟᱹᱯᱩᱨᱤ᱾ ᱟᱨ ᱱᱚᱝᱠᱟ ᱜᱮ ᱟᱯᱮ ᱥᱟᱯᱳᱨᱴ ᱮᱢᱚᱜ ᱛᱟᱵᱚᱱ ᱯᱮ᱾ ᱟᱨ ᱱᱤᱛᱚᱜ ᱵᱚᱱ ᱧᱮᱞᱮ ᱠᱟᱱᱟ ᱵᱤᱡᱮᱯᱤ ᱨᱮᱱ, ᱵᱤᱡᱮᱯᱤ ᱫᱚ ᱯᱩᱨᱟᱹ ᱡᱳᱨᱥᱳᱨ ᱧᱚᱜ ᱪᱟᱢᱯᱟᱭ ᱥᱚᱨᱮᱱᱮ ᱞᱟᱜᱟᱣ ᱠᱟᱱᱟ᱾ ᱩᱱᱤ ᱜᱷᱟᱴᱥᱤᱞᱟ ᱨᱮ ᱥᱚᱯᱛᱟᱦᱚ ᱨᱮ ᱢᱤᱫ ᱫᱤᱱ ᱚᱸᱰᱮ ᱯᱨᱳᱜᱨᱟᱢ ᱮ ᱦᱩᱭ ᱦᱚᱪᱚᱭᱮᱫᱟ᱾ ᱟᱨ ᱯᱩᱨᱟᱹ ᱚᱸᱰᱮᱱ ᱠᱚ ᱥᱮ ᱚᱱᱟ ᱮᱨᱤᱭᱟ ᱨᱮᱱ ᱦᱚᱲ ᱠᱚ ᱢᱤᱫ ᱡᱩᱴ ᱠᱟᱛᱮ ᱟᱡ ᱥᱮᱫ ᱟᱹᱜᱩ ᱠᱚ ᱨᱮᱭᱟᱜ ᱮ ᱠᱩᱨᱩᱢᱩᱴᱩᱭᱮᱫᱟ᱾ ᱡᱩᱫᱤ ᱱᱤᱭᱟᱹ ᱫᱚᱢ ᱵᱟᱭ ᱡᱤᱛᱟᱹᱣ ᱞᱮᱱᱠᱷᱟᱱ, ᱛᱚᱵᱮ ᱫᱚ ᱟᱨᱦᱚᱸ ᱵᱚᱦᱩᱛ ᱢᱩᱥᱠᱤᱞ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱱᱤᱭᱟᱹ ᱫᱚᱢ ᱦᱚᱸ ᱴᱤᱠᱤᱴ ᱠᱚ ᱮᱢᱟᱭ ᱥᱮ ᱵᱟᱠᱚ ᱮᱢᱟᱭᱟ, ᱪᱮᱫᱟᱜ ᱥᱮ ᱯᱩᱨᱟᱹ ᱵᱩᱨᱤ ᱛᱚᱨᱟᱭ ᱦᱟᱨᱟᱣ ᱟᱠᱟᱱᱟ ᱪᱟᱢᱯᱟᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ᱾ ᱟᱫᱚ ᱚᱱᱟ ᱛᱮᱜᱮ ᱟᱵᱚ ᱵᱟᱵᱚᱱ ᱞᱟᱹᱭ ᱫᱟᱲᱮᱭᱟᱜ ᱠᱟᱱᱟ ᱡᱮ ᱢᱮᱱᱛᱮ ᱚᱸᱰᱮ ᱩᱱᱤ ᱴᱤᱠᱤᱴ ᱮ ᱧᱟᱢᱟᱭ ᱥᱮ ᱵᱟᱭ ᱧᱟᱢᱟᱭ᱾ ᱮᱱᱛᱮᱦᱚᱸ ᱯᱩᱨᱟᱹ ᱫᱟᱣᱮᱫᱟᱨᱤ ᱠᱮ ᱥᱟᱛᱷ ᱥᱮ ᱯᱩᱨᱟᱹ ᱡᱩᱱᱩᱱ ᱠᱮ ᱥᱟᱛᱷ, ᱡᱳᱥ ᱡᱩᱱᱩᱱ ᱠᱮ ᱥᱟᱛᱷ ᱱᱤᱛᱚᱜ ᱪᱟᱢᱯᱟᱭ ᱥᱚᱨᱮᱱ ᱮ ᱞᱟᱜᱟᱣ ᱠᱟᱱᱟ᱾ ᱵᱟᱵᱩᱞᱟᱞ ᱥᱚᱨᱮᱱ ᱫᱚ ᱛᱤᱱᱟᱹᱜ ᱟᱸᱴᱮ ᱡᱳᱨ ᱮᱫᱟ ᱥᱮ ᱵᱟᱭ ᱡᱳᱨ ᱮᱫᱟ, ᱱᱚᱣᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱪᱟᱢᱯᱟᱭ ᱥᱚᱨᱮᱱ ᱫᱚ ᱯᱩᱨᱟᱹ ᱡᱳᱨ ᱥᱳᱨᱮ ᱞᱟᱜᱟᱣ ᱠᱟᱱᱟ ᱟᱨ ᱩᱱᱤ ᱮᱲᱮ ᱪᱩᱴᱤᱭᱮ ᱢᱤᱫ ᱠᱟᱫᱟ᱾ ᱟᱨ ᱩᱱᱤ ᱫᱚ ᱯᱩᱨᱟᱹᱯᱩᱨᱤ ᱟᱡ ᱨᱮᱱ ᱠᱚᱲᱟ ᱚᱸᱰᱮ ᱠᱷᱚᱱ ᱴᱤᱠᱤᱴ, ᱚᱱᱟ ᱦᱚᱸ ᱵᱤᱡᱮᱯᱤ ᱠᱷᱚᱱ ᱫᱤᱞᱟᱣᱟᱭ ᱨᱮᱭᱟᱜ ᱮ ᱠᱩᱨᱩᱢᱩᱴᱩ ᱟᱠᱟᱫᱟ᱾ ᱟᱨ ᱱᱤᱭᱟᱹ ᱫᱚᱢᱮ ᱠᱩᱨᱩᱢᱩᱴᱩ ᱟᱠᱟᱫ ᱠᱷᱟᱡ ᱩᱱᱤ ᱱᱚᱣᱟ ᱦᱚᱸᱭ ᱠᱩᱨᱩᱢᱩᱴᱩ ᱟᱠᱟᱫᱼᱟ, ᱵᱟᱝᱢᱟ ᱩᱱᱤ ᱡᱤᱛᱠᱟᱹᱨ ᱦᱚᱪᱚᱭᱮ ᱜᱮᱭᱟ, ᱢᱟᱱᱮ ᱚᱸᱰᱮ ᱠᱷᱚᱱᱮ ᱡᱤᱛᱟᱹᱜ ᱜᱮᱭᱟ᱾ ᱟᱫᱚ ᱚᱠᱚᱭᱟᱜ ᱫᱚᱢ ᱢᱮᱱᱟᱜᱼᱟ ᱚᱸᱰᱮ, ᱪᱤᱠᱟ ᱵᱚᱱ ᱞᱟᱹᱭ ᱠᱮᱭᱟ ᱱᱟᱦᱟᱜ, ᱟᱵᱚ ᱵᱟᱵᱚᱱ ᱞᱟᱹᱭ ᱫᱟᱲᱮᱭᱟᱜ ᱠᱟᱱᱟ᱾ ᱜᱷᱟᱴᱥᱤᱞᱟ ᱨᱮ ᱢᱟ ᱛᱚ ᱮᱭᱥᱮ ᱡᱷᱟᱲᱠᱷᱚᱸᱰ ᱢᱩᱠᱛᱤ ᱢᱳᱨᱪᱟᱣᱟᱜ ᱜᱮ ᱜᱟᱲ ᱠᱟᱱᱟ ᱢᱮᱱᱚᱜᱚᱜ ᱠᱟᱱᱟ᱾ ᱟᱫᱚ ᱱᱤᱭᱟᱹ ᱫᱚᱢ ᱱᱚᱣᱟ ᱩᱯᱪᱩᱱᱟᱣ ᱨᱮ ᱚᱠᱚᱭᱴᱟᱜ ᱠᱚ ᱡᱤᱛᱟᱹᱜᱼᱟ ᱵᱟᱵᱚᱱ ᱞᱟᱹᱭ ᱫᱟᱲᱮᱭᱟᱜᱼᱟ᱾ ᱟᱨ ᱱᱚᱰᱮ ᱡᱩᱫᱤ ᱡᱮᱮᱢᱮᱢ ᱮ ᱦᱟᱨᱟᱣ ᱞᱮᱱᱠᱷᱟᱱ ᱢᱤᱫᱴᱮᱱ ᱥᱤᱴ ᱜᱷᱟᱴᱟᱜ ᱛᱟᱭᱟ᱾ ᱟᱨ ᱚᱠᱚᱭᱴᱟᱜ ᱢᱩᱠᱷᱭᱚᱢᱚᱱᱛᱨᱤ, ᱠᱭᱟ ᱵᱚᱞᱛᱮ ᱦᱮᱸ, ᱢᱟᱱᱮ ᱪᱮᱫ ᱠᱚ ᱢᱮᱱᱟ, ᱚᱠᱚᱭᱴᱟᱜ ᱱᱟᱦᱟᱜ ᱥᱤᱠᱪᱷᱟ ᱢᱚᱱᱛᱨᱤ ᱵᱮᱱᱟᱜ ᱛᱟᱵᱚᱱᱟ, ᱱᱤᱛ ᱦᱟᱹᱨᱤᱡ ᱫᱚ ᱵᱟᱝ ᱰᱤᱥᱤᱡᱚᱱ ᱠᱟᱱᱟ᱾ ᱪᱩᱱᱟᱣ ᱵᱟᱫ ᱜᱮ ᱱᱟᱦᱟᱜ ᱦᱩᱭᱩᱜᱼᱟ᱾ ᱟᱨ ᱱᱚᱣᱟ ᱪᱩᱱᱟᱣ ᱫᱚ ᱱᱚᱵᱷᱮᱢᱵᱚᱨ 2025 ᱠᱚᱥᱮᱡ ᱱᱟᱦᱟᱜ ᱦᱩᱭᱩᱜᱚᱜᱼᱟ᱾ ᱟᱨ ᱱᱚᱣᱟ ᱡᱟᱦᱟᱸ ᱫᱚ ᱵᱤᱦᱟᱨ ᱨᱮᱭᱟᱜ ᱪᱩᱱᱟᱣ ᱦᱚᱸ ᱢᱮᱱᱟᱜᱼᱟ ᱱᱚᱵᱷᱮᱢᱵᱚᱨ ᱨᱮᱜᱮ, ᱚᱱᱟ ᱥᱟᱶ ᱛᱮᱜᱮ ᱱᱟᱦᱟᱜ ᱱᱚᱣᱟ ᱪᱩᱱᱟᱣ ᱦᱚᱸ ᱦᱩᱭᱩᱜᱚᱜᱼᱟ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱩᱯᱪᱩᱱᱟᱣ ᱜᱷᱟᱴᱥᱤᱞᱟ ᱨᱮᱭᱟᱜ ᱵᱟᱠᱷᱨᱟ ᱛᱮ ᱚᱠᱚᱭ ᱠᱚ ᱠᱮᱱᱰᱤᱰᱮᱴ ᱫᱟᱣᱮᱫᱟᱨᱤ ᱠᱚ ᱛᱤᱸᱜᱩᱱ ᱠᱟᱱᱟ ᱢᱮᱱᱛᱮ, ᱟᱨ ᱚᱠᱚᱭᱴᱟᱜ ᱱᱟᱦᱟᱜ ᱠᱚ ᱧᱟᱢ ᱮᱫᱟ ᱵᱟᱝ ᱠᱞᱤᱭᱟᱨ ᱠᱟᱱᱟ᱾ ᱟᱫᱚ ᱴᱷᱤᱠ ᱜᱮᱭᱟ, ᱱᱟᱯᱟᱭ ᱜᱮᱭᱟ, ᱥᱟᱱᱟᱢ ᱠᱚᱜᱮ ᱴᱷᱤᱠ ᱴᱷᱟᱠ ᱛᱟᱦᱮᱱ ᱛᱟᱵᱚᱱ ᱯᱮ᱾ ᱟᱨᱦᱚᱸ ᱱᱚᱝᱠᱟ ᱟᱯᱰᱮᱴ ᱤᱧ ᱟᱹᱜᱩᱭᱟ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾